ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱦᱩᱭᱩᱜ ᱠᱟᱱᱟ 1 ᱡᱟᱱᱩᱣᱟᱨᱤ᱾ ᱟᱨ ᱛᱮᱦᱮᱧ ᱫᱚ ᱡᱷᱚᱛᱚ ᱦᱚᱲ ᱜᱮ ᱯᱤᱠᱱᱤᱠ ᱠᱚᱠᱚ ᱪᱟᱞᱟᱜ ᱠᱟᱱᱟ, ᱨᱟᱹᱥᱠᱟᱹᱭᱮᱫᱟ ᱠᱚ ᱡᱮ ᱡᱟᱨ ᱢᱚᱛᱚ, ᱦᱮᱸ ᱵᱟᱝ ᱥᱮ? ᱟᱞᱮ ᱦᱚᱸ ᱟᱞᱮ ᱢᱚᱛᱚ ᱜᱮ᱾ ᱟᱨ ᱪᱮᱫ ᱤᱧ ᱢᱮᱛᱟ ᱯᱮᱭᱟ, ᱥᱮᱛᱟᱜ ᱠᱷᱚᱱ ᱫᱚ ᱵᱟᱝ, ᱢᱚᱱᱮ ᱞᱤᱫᱟᱹᱧ ᱡᱮ ᱢᱤᱫᱴᱮᱱ ᱥᱤᱢ ᱥᱟᱵᱮ ᱦᱩᱭᱩᱜᱼᱟ, ᱛᱮᱦᱮᱧ ᱡᱚᱢᱮ ᱦᱩᱭᱩᱜᱼᱟ, ᱫᱮᱥᱤ ᱥᱤᱢ᱾ ᱟᱨ ᱜᱚᱴᱟ ᱠᱷᱩᱫᱟᱹ ᱞᱟᱸᱜᱟ, ᱠᱷᱩᱫᱟᱹ ᱞᱟᱸᱜᱟ ᱫᱚ ᱵᱟᱝ, ᱚᱲᱟᱜ ᱨᱮ ᱟᱨᱠᱤ ᱵᱟᱞᱮ ᱥᱟᱵ ᱫᱟᱲᱮᱭᱟᱫᱮᱭᱟ᱾ ᱤᱧ ᱜᱮ ᱵᱤᱥᱮᱥ ᱠᱚᱨᱮ ᱥᱟᱵ ᱨᱮᱱᱟᱜ ᱤᱪᱪᱷᱟᱹ ᱦᱩᱭ ᱠᱟᱱ ᱛᱤᱧᱟᱹ, ᱡᱚᱢ ᱨᱮᱱᱟᱜ ᱤᱪᱪᱷᱟᱹ᱾ ᱦᱟᱯᱮ ᱮᱠᱷᱚᱱ ᱟᱹᱰᱤ ᱜᱷᱟᱹᱲᱤᱡ ᱴᱟᱭᱤᱢ ᱢᱮᱱᱟᱜᱼᱟ, ᱡᱩᱫᱤ ᱟᱨᱚ ᱥᱟᱵ ᱦᱩᱭᱩᱜ ᱠᱷᱟᱱ ᱚᱵᱚᱥᱥᱳᱭ ᱤᱧ ᱩᱫᱩᱜ ᱟᱯᱮᱭᱟ᱾ ᱮᱱᱟᱱ ᱠᱷᱚᱱ ᱥᱟᱵ ᱨᱮᱱᱟᱜ ᱪᱮᱥᱴᱟ, ᱠᱤᱱᱛᱩ ᱥᱟᱵ ᱜᱮ ᱵᱟᱞᱮ ᱥᱟᱵ ᱫᱟᱲᱮᱭᱟᱫᱮᱭᱟ᱾ ᱟᱨ ᱥᱳᱱᱟ ᱚᱱᱟ ᱠᱚᱨᱮ ᱟᱹᱪᱩᱨ ᱵᱟᱲᱟᱜ ᱠᱟᱱᱟᱭ᱾ ᱚᱱᱮ ᱚᱱᱠᱟ ᱢᱤᱫᱴᱮᱱ ᱯᱨᱚᱥᱮᱥ, ᱚᱱᱠᱟ ᱛᱮᱞᱮ ᱥᱟᱵᱮ ᱞᱟᱹᱜᱤᱫ᱾ ᱚᱸᱰᱮ ᱦᱚᱸ ᱮᱱᱟᱱᱮ ᱵᱚᱞᱚ ᱞᱮᱱᱟ, ᱠᱤᱱᱛᱩ ᱵᱟᱞᱮ ᱥᱟᱵ ᱫᱟᱲᱮᱭᱟᱫᱮᱭᱟ᱾ ᱢᱟᱱᱮ ᱫᱷᱚᱨᱟᱭ ᱮᱢ ᱮᱫᱟ, ᱠᱤᱱᱛᱩ ᱛᱤ ᱢᱟᱱᱮ ᱥᱟᱵ ᱜᱮ ᱵᱟᱭ ᱥᱟᱵᱚᱜ ᱠᱟᱱᱟ᱾ ᱚᱱᱮ ᱚᱱᱠᱟ ᱵᱮᱯᱟᱨ ᱦᱩᱭ ᱠᱟᱱᱟ᱾ ᱦᱟᱯᱮ ᱱᱟᱜ ᱠᱷᱟᱱ ᱟᱨ ᱢᱤᱫ ᱫᱷᱟᱣ ᱞᱮ ᱪᱮᱥᱴᱟᱭᱟ, ᱡᱩᱫᱤ ᱥᱟᱵᱚᱜ ᱠᱷᱟᱱᱮ᱾ ᱟᱨ ᱚᱠᱚᱭ ᱠᱚ ᱚᱠᱟ ᱠᱚᱨᱮ ᱯᱤᱠᱱᱤᱠ ᱯᱮ ᱪᱟᱞᱟᱜ ᱠᱟᱱᱟ, ᱚᱵᱚᱥᱥᱳᱭ ᱠᱚᱢᱮᱱᱴ ᱠᱟᱛᱮ ᱢᱤᱛᱟᱹᱧ ᱯᱮ, ᱦᱳᱭ ᱥᱮ᱾ ᱟᱨ ᱤᱧ ᱫᱚ ᱚᱲᱟᱜ ᱨᱮᱜᱮᱧ ᱯᱤᱠᱱᱤᱠᱚᱜᱼᱟ, ᱮᱠᱷᱚᱱ ᱯᱤᱠᱱᱤᱠ ᱨᱮᱱᱟᱜ ᱠᱳᱱᱳ ᱛᱳᱲᱡᱳᱲ ᱵᱟᱹᱱᱩᱜ ᱛᱤᱧᱟᱹ᱾ ᱟᱨ ᱱᱤᱛᱚᱜ ᱱᱚᱜᱼᱚᱭ ᱛᱩᱯᱩ ᱦᱩᱭ ᱠᱟᱱᱟ, ᱡᱚᱢ ᱦᱚᱸ ᱦᱩᱭ ᱠᱟᱱᱟ᱾ ᱟᱨ ᱱᱤᱛᱚᱜ ᱫᱚ ᱥᱤᱢ ᱜᱚᱡᱮ ᱦᱩᱭᱩᱜᱼᱟ, ᱢᱟᱱᱮ ᱥᱤᱢ ᱞᱮ ᱥᱟᱵ ᱠᱮᱫᱮᱭᱟ, ᱢᱟᱱᱮ ᱮᱱᱟᱱ ᱫᱚ ᱥᱟᱵ ᱠᱮᱫᱮᱭᱟᱹᱧ ᱟᱨᱦᱚᱸᱧ ᱫᱟᱹᱲ ᱦᱚᱪᱚ ᱠᱮᱫᱮᱭᱟ᱾ ᱱᱤᱛᱚᱜ ᱫᱚ ᱮᱠᱫᱚᱢ ᱯᱩᱨᱟᱹ ᱥᱟᱵ ᱠᱟᱛᱮ ᱡᱷᱟᱠᱟ ᱛᱤᱧ ᱯᱚᱴᱚᱢ ᱟᱠᱟᱫᱮᱭᱟ᱾ ᱪᱚᱞᱚ ᱟᱯᱮ ᱦᱚᱸᱧ ᱩᱫᱩᱜ ᱟᱯᱮᱭᱟ, ᱩᱱᱤᱜᱮ ᱛᱮᱦᱮᱧ ᱫᱚ ᱡᱚᱢᱮ ᱦᱩᱭᱩᱜᱼᱟ᱾ ᱱᱚᱰᱮᱧ ᱥᱟᱵ ᱟᱠᱟᱫᱮᱭᱟ, ᱩᱱᱤ ᱜᱮ ᱡᱚᱢᱮ ᱦᱩᱭᱩᱜᱼᱟ ᱛᱮᱦᱮᱧ ᱫᱚ᱾ ᱵᱟᱭ ᱥᱟᱵ ᱦᱚᱪᱚᱣᱟᱹᱧ ᱠᱟᱱ ᱛᱟᱦᱮᱸᱫ, ᱫᱟᱹᱲ ᱜᱚᱫ ᱟᱠᱟᱫᱟ ᱵᱟᱨ ᱯᱮ ᱫᱷᱟᱣ᱾ ᱥᱟᱵ ᱟᱠᱟᱫᱮᱭᱟᱹᱧ, ᱛᱚ ᱜᱚᱡᱮ ᱦᱩᱭᱩᱜᱼᱟ, ᱥᱟᱯᱷᱟᱭᱮ ᱦᱩᱭᱩᱜᱼᱟ, ᱜᱮᱫᱮ ᱦᱩᱭᱩᱜᱼᱟ, ᱛᱟᱨᱯᱚᱨᱮ ᱩᱛᱩ, ᱟᱹᱰᱤ ᱡᱷᱟᱢᱮᱞᱟ᱾ ᱟᱨ ᱱᱤᱛᱚᱜ ᱫᱚ ᱛᱟᱨᱟᱥᱤᱧ ᱟᱠᱟᱱᱟ ᱟᱨ ᱮᱱᱟᱱ ᱟᱨᱠᱤ ᱥᱤᱢ ᱡᱷᱚᱛᱚ ᱯᱚᱨᱤᱥᱠᱟᱨ ᱦᱚᱴᱚ ᱠᱟᱫᱮᱭᱟᱞᱮ᱾ ᱟᱨ ᱱᱤᱛᱚᱜ ᱞᱮ ᱪᱟᱞᱟᱜ ᱠᱟᱱᱟ ᱢᱟᱴᱷ ᱥᱮᱫ, ᱢᱟᱱᱮ ᱠᱩᱞᱟᱹᱭ ᱞᱟᱹᱜᱤᱫ ᱜᱷᱟᱥ ᱟᱹᱜᱩ᱾ ᱟᱨ ᱮᱠᱫᱚᱢ ᱜᱷᱟᱥ ᱜᱮ ᱵᱟᱹᱱᱩᱜ ᱢᱟᱴᱷ ᱨᱮ, ᱢᱤᱫᱴᱮᱱ ᱜᱷᱟᱥ ᱵᱟᱹᱱᱩᱜ᱾ ᱟᱞᱮ ᱢᱩᱞᱟᱹ ᱟᱲᱟᱜ ᱢᱮᱱᱟᱜ ᱛᱟᱞᱮᱭᱟ, ᱚᱱᱟ ᱠᱚᱜᱮ ᱟᱹᱜᱩ ᱠᱟᱛᱮ ᱞᱮ ᱡᱚᱢ ᱦᱚᱪᱚᱭᱮᱫ ᱠᱚᱣᱟ᱾ ᱟᱨ ᱟᱯᱮ ᱞᱟᱹᱭᱟ ᱦᱚᱲ ᱟᱲᱟᱜ ᱡᱚᱢ ᱵᱟᱠᱚ ᱧᱟᱢ ᱮᱫᱟ, ᱟᱯᱮ ᱫᱚ ᱠᱷᱚᱨᱜᱳᱥ ᱯᱮ ᱡᱚᱢ ᱦᱚᱪᱚᱭᱮᱫ ᱠᱚᱣᱟ᱾ ᱢᱟᱱᱮ ᱫᱚᱢᱮ ᱠᱚ ᱠᱩᱢᱵᱽᱲᱩᱭᱮᱫᱟ, ᱤᱱᱟᱹ ᱦᱚᱛᱮᱡ ᱛᱮ ᱡᱚᱢ ᱦᱚᱪᱚ᱾ ᱵᱟᱝᱠᱷᱟᱱ ᱫᱚ ᱪᱮᱫᱟᱜ ᱥᱩᱫᱷᱩ ᱥᱩᱫᱷᱩ ᱫᱚᱢ ᱡᱚᱢ ᱦᱚᱪᱚᱭᱟ? ᱟᱨ ᱮᱢᱱᱤ ᱛᱮᱜᱮ ᱚᱲᱟᱜ ᱨᱮᱱ ᱡᱤᱱᱤᱥ, ᱮᱢᱱᱤ ᱛᱮᱫᱚ ᱠᱳᱱᱳ ᱠᱷᱚᱛᱤ ᱵᱟᱹᱱᱩᱜ᱾ ᱤᱱᱟᱹ ᱦᱚᱛᱮᱡ ᱛᱮᱞᱮ ᱞᱟᱹᱭᱫᱟ, ᱪᱮᱫᱟᱜ ᱠᱚ ᱠᱩᱢᱵᱽᱲᱩᱭᱮᱫᱟ, ᱛᱟᱦᱚᱞᱮ ᱱᱩᱠᱤᱱ ᱜᱮᱠᱤᱱ ᱡᱚᱢ ᱦᱚᱪᱚᱱ᱾ ᱟᱨ ᱱᱚᱛᱮ ᱧᱮᱞ ᱯᱮ, ᱮᱛᱚ ᱛᱩᱲᱤ ᱵᱟᱜᱟᱱ, ᱵᱟᱜᱟᱱ ᱫᱚ ᱵᱟᱝ, ᱠᱷᱮᱛ᱾ ᱫᱚᱢᱮ ᱱᱚᱛᱮ ᱨᱮᱠᱚ ᱨᱚᱦᱚᱭ ᱠᱟᱫᱟ᱾ ᱱᱚᱣᱟ ᱠᱚᱫᱚ ᱮᱠᱫᱚᱢ ᱟᱹᱰᱤ ᱪᱮᱦᱨᱟ ᱥᱟᱥᱟᱝ ᱜᱮ ᱧᱮᱞᱚᱜ ᱠᱟᱱᱟ᱾ ᱟᱨ ᱥᱳᱱᱟ ᱛᱟᱹᱠᱤᱱ ᱩᱱᱠᱤᱱ ᱠᱤᱱ ᱛᱟᱲᱟᱢ ᱠᱟᱫᱟ, ᱜᱷᱚᱲᱟ ᱟᱠᱟᱱ ᱛᱟᱹᱠᱤᱱ᱾ ᱟᱨ ᱱᱚᱛᱮ ᱫᱚ ᱯᱩᱨᱟᱹᱴᱟ ᱛᱤᱱ ᱥᱟᱺᱜᱤᱧ ᱢᱮᱫ ᱪᱟᱞᱟᱜ ᱩᱱ ᱥᱟᱺᱜᱤᱧ ᱛᱩᱲᱤ᱾ ᱢᱟᱱᱮ ᱮᱛᱚ ᱪᱮᱦᱨᱟ ᱧᱮᱞᱚᱜ ᱠᱟᱱᱟ, ᱥᱟᱥᱟᱝ ᱜᱮ ᱟᱹᱰᱤ ᱪᱷᱟᱴ᱾ ᱢᱚᱱᱮ ᱞᱤᱫᱟᱹᱧ ᱢᱤᱫ ᱫᱤᱱ ᱦᱤᱡᱩᱜ ᱛᱮ ᱯᱷᱳᱴᱳ ᱦᱩᱭᱩᱜᱼᱟ, ᱠᱤᱱᱛᱩ ᱥᱚᱢᱚᱭ ᱜᱮ ᱵᱟᱝ ᱧᱟᱢᱚᱜ ᱠᱟᱱᱟ᱾ ᱠᱤᱱᱛᱩ ᱫᱤᱱᱟᱹᱢ ᱜᱮ ᱦᱮᱡ ᱦᱩᱭᱩᱜ ᱠᱟᱱᱟ ᱛᱟᱨᱟᱥᱤᱧ ᱵᱮᱲᱟ, ᱠᱤᱱᱛᱩ ᱢᱟᱱᱮ ᱥᱟᱡᱟᱣ ᱠᱟᱛᱮ ᱵᱟᱢ ᱦᱮᱡ ᱞᱮᱱᱠᱷᱟᱱ ᱪᱤᱠᱟᱹᱛᱮᱢ ᱯᱷᱳᱴᱳᱜᱼᱟ, ᱦᱮᱸ ᱵᱟᱝ ᱥᱮ? ᱥᱟᱡᱟᱣ ᱠᱟᱛᱮ ᱞᱮᱱᱠᱷᱟᱱ ᱠᱟᱹᱴᱤᱡ ᱵᱷᱟᱜᱮ ᱯᱷᱳᱴᱳ ᱧᱮᱞᱚᱜᱼᱟ ᱟᱨ ᱵᱷᱟᱜᱮ ᱜᱮ ᱧᱮᱞᱚᱜᱼᱟ᱾ ᱤᱱᱟᱹ ᱦᱚᱛᱮᱡ ᱛᱮ ᱥᱟᱡᱟᱣ ᱵᱟᱝ ᱦᱩᱭᱩᱜ ᱠᱟᱱᱛᱮ ᱯᱷᱳᱴᱳ ᱠᱚᱫᱚ ᱛᱩᱞᱟᱹᱣ ᱟᱹᱣᱨᱤ ᱦᱩᱭᱩᱜᱼᱟ, ᱢᱤᱫ ᱫᱤᱱ ᱦᱮᱡ ᱦᱩᱭᱩᱜᱼᱟ᱾ ᱟᱨ ᱱᱚᱜᱼᱚᱭ ᱱᱤᱛᱚᱜ ᱚᱲᱟᱜ ᱞᱮ ᱪᱟᱞᱟᱜ ᱠᱟᱱᱟ᱾ ᱚᱲᱟᱜ ᱪᱟᱞᱟᱣ ᱠᱟᱛᱮ ᱱᱚᱜᱼᱚᱭ ᱢᱟᱱᱮ ᱩᱛᱩᱭ ᱞᱟᱹᱜᱤᱫ ᱤᱧ, ᱩᱛᱩ ᱞᱟᱦᱟᱧ ᱤᱥᱤᱱᱟ, ᱛᱟᱨᱯᱚᱨᱮ ᱫᱟᱠᱟ᱾ ᱟᱨ ᱱᱚᱜᱼᱚᱭ ᱱᱚᱛᱮ ᱨᱮ ᱮᱠᱷᱚᱱ ᱢᱟᱱᱮ ᱜᱮᱫᱮᱫ ᱜᱤᱭᱟᱹᱧ ᱯᱮᱸᱭᱟᱡᱽ ᱟᱨ ᱨᱚᱥᱩᱱ ᱠᱚ, ᱱᱚᱣᱟ ᱠᱚ ᱪᱷᱩᱞᱟᱹᱣ ᱫᱟᱹᱧ᱾ ᱱᱚᱸᱰᱮ ᱩᱛᱩᱧ ᱤᱥᱤᱱᱟ ᱟᱨ ᱪᱩᱞᱦᱟᱹ ᱨᱮ ᱫᱟᱠᱟ, ᱢᱟᱱᱮ ᱧᱤᱫᱟᱹ ᱵᱮᱲᱟ ᱡᱚᱢ ᱞᱟᱹᱜᱤᱫ ᱤᱥᱤᱱ ᱦᱩᱭᱩᱜ ᱠᱟᱱᱟ ᱱᱤᱛᱚᱜ ᱫᱚ᱾ ᱟᱨ ᱪᱮᱫ ᱢᱮᱛᱟᱯᱮ ᱱᱤᱛᱚᱜ ᱥᱮ ᱢᱟᱱᱮ ᱱᱚᱣᱟ ᱞᱟᱭᱤᱴ ᱵᱷᱟᱜᱮ ᱴᱷᱤᱠ ᱢᱮᱫᱦᱟ ᱨᱮᱜᱮ ᱵᱟᱭ ᱯᱟᱲᱟᱜᱼᱟ᱾ ᱢᱟᱱᱮ ᱥᱟᱢᱟᱝ ᱠᱮᱢᱮᱨᱟ ᱛᱮᱫᱚ ᱫᱚᱢᱮ ᱡᱷᱟᱯᱥᱟ ᱡᱷᱟᱯᱥᱟ ᱧᱮᱞᱚᱜᱼᱟ, ᱠᱤᱱᱛᱩ ᱛᱟᱭᱚᱢ ᱠᱮᱢᱮᱨᱟ ᱛᱮᱫᱚ ᱴᱷᱤᱠ ᱜᱮ ᱧᱮᱞᱚᱜᱼᱟ᱾ ᱟᱫᱚ ᱛᱟᱭᱚᱢ ᱠᱮᱢᱮᱨᱟ ᱛᱮᱫᱚ ᱚᱠᱚᱭ ᱠᱮᱢᱮᱨᱟᱭᱟ? ᱤᱱᱟᱹ ᱦᱚᱛᱮᱡ ᱛᱮ ᱤᱧ ᱛᱮᱜᱮ ᱱᱚᱝᱠᱟ ᱥᱟᱢᱟᱝ ᱥᱮᱫ ᱛᱮᱜᱮᱧ ᱠᱮᱢᱮᱨᱟ ᱟᱠᱟᱫᱟ, ᱵᱟᱠᱷᱟᱱ ᱫᱚ ᱡᱷᱟᱯᱥᱟ ᱜᱮ ᱧᱮᱞᱚᱜᱼᱟ᱾ ᱟᱨ ᱯᱮᱸᱭᱟᱡᱽ ᱫᱚ ᱰᱷᱮᱨ ᱩᱛᱟᱹᱨ ᱜᱤᱧ ᱜᱮᱫ ᱮᱫᱟ, ᱠᱟᱨᱚᱱ ᱡᱤᱞ ᱩᱛᱩ ᱨᱮᱫᱚ ᱰᱷᱮᱨ ᱜᱮ ᱯᱮᱸᱭᱟᱡᱽ ᱞᱟᱜᱟᱜᱼᱟ, ᱦᱮᱸ ᱵᱟᱝ ᱥᱮ? ᱚᱱᱟ ᱯᱮᱸᱭᱟᱡᱽ ᱤᱧ ᱵᱷᱟᱡᱟᱭᱮᱫᱟ ᱟᱨ ᱯᱮᱸᱭᱟᱡᱽ ᱵᱷᱟᱡᱟ ᱦᱩᱭ ᱠᱟᱱ ᱛᱤᱧᱟᱹ ᱫᱤᱭᱮ ᱱᱚᱜᱼᱚᱭ ᱟᱫᱟ, ᱨᱚᱥᱩᱱ ᱟᱨ ᱢᱟᱹᱨᱤᱪ ᱤᱧ ᱜᱩᱸᱰᱟᱹ ᱠᱟᱫᱟ ᱟᱨᱠᱤ᱾ ᱢᱟᱱᱮ ᱢᱟᱹᱨᱤᱪ ᱜᱩᱸᱰᱟᱹ ᱪᱟᱵᱟ ᱟᱠᱟᱱ ᱛᱤᱧᱟᱹ, ᱱᱤᱛᱚᱜ ᱫᱚᱧ ᱨᱤᱫ ᱢᱮᱥᱟ ᱟᱠᱟᱫᱟ᱾ ᱚᱱᱟ ᱠᱟᱹᱴᱤᱡ ᱨᱚᱝ ᱧᱮᱞᱚᱜ ᱢᱟ ᱟᱨᱟᱜ ᱜᱮ, ᱚᱱᱟ ᱦᱚᱛᱮᱡ ᱛᱮ ᱢᱤᱫᱴᱮᱱ ᱢᱟᱹᱨᱤᱪ ᱤᱧ ᱨᱤᱫ ᱢᱮᱥᱟ ᱟᱠᱟᱫᱟ᱾ ᱟᱨ ᱚᱱᱛᱮ ᱴᱚᱢᱮᱴᱳ ᱢᱮᱱᱟᱜᱼᱟ, ᱢᱤᱫᱴᱮᱱ ᱤᱧ ᱜᱮᱫ ᱟᱠᱟᱫᱟ᱾ ᱟᱨ ᱱᱚᱜᱼᱚᱭ ᱮᱠᱫᱚᱢ ᱡᱤᱞ ᱠᱚᱥᱟ ᱟᱹᱰᱤ ᱪᱮᱦᱨᱟ᱾ ᱟᱨ ᱫᱮᱥᱤ ᱥᱤᱢ ᱡᱤᱞ ᱟᱹᱰᱤ ᱯᱚᱨᱮ ᱡᱚᱢ ᱦᱩᱭᱩᱜ ᱠᱟᱱᱟ᱾ ᱮᱠᱫᱚᱢ ᱟᱹᱰᱤ ᱴᱮᱥᱴᱤ ᱴᱮᱥᱴᱤ ᱜᱮ, ᱵᱟᱝ ᱥᱮ? ᱟᱹᱰᱤ ᱫᱤᱱ ᱯᱚᱨᱮ ᱠᱷᱟᱱ, ᱟᱹᱰᱤ ᱫᱤᱱ ᱯᱚᱨᱮ ᱠᱷᱟᱱ ᱛᱤᱥ ᱨᱮᱪᱚ ᱡᱚᱢ ᱦᱩᱭ ᱞᱮᱱᱟ᱾ ᱱᱚᱜᱼᱚᱭ ᱮᱢᱱᱤ ᱛᱮᱜᱮ ᱫᱮᱥᱤ ᱥᱤᱢ ᱡᱤᱞ ᱨᱟᱵᱟᱝ ᱫᱤᱱ ᱜᱮ ᱵᱮᱥᱤ ᱫᱚ ᱡᱚᱢ ᱦᱩᱭᱩᱜᱼᱟ᱾ ᱜᱚᱨᱚᱢ ᱫᱤᱱ ᱫᱚ ᱩᱱᱟᱹᱜ ᱫᱚ ᱵᱟᱝ᱾